ᱡᱚᱦᱟᱨ ᱜᱮ ᱜᱟᱛᱮ ᱠᱚ, ᱟᱨ ᱢᱤᱫ ᱫᱷᱟᱣ ᱡᱚᱭᱚᱱᱛᱚ ᱢᱟᱨᱟᱱᱰᱤ ᱥᱴᱟᱰᱤ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ, ᱛᱮᱦᱮᱧ ᱫᱚ ᱠᱷᱟᱥ ᱠᱟᱨᱠᱮ ᱱᱟᱣᱟᱱ ᱜᱤᱫᱽᱨᱟᱹ ᱠᱚ ᱞᱟᱹᱜᱤᱫ ᱚᱞᱪᱤᱠᱤ ᱪᱮᱫ ᱞᱮᱠᱟ ᱵᱚᱱ ᱯᱟᱲᱦᱟᱣᱟ ᱟᱨ ᱚᱞᱪᱤᱠᱤ ᱨᱮ ᱪᱮᱫ ᱞᱮᱠᱟ ᱟᱲᱟᱝᱚᱜᱼᱟ ᱟᱨ ᱪᱮᱫ ᱞᱮᱠᱟ ᱠᱟᱛᱮ ᱵᱚᱱ ᱯᱟᱲᱦᱟᱣᱟ, ᱴᱷᱤᱠ ᱜᱮᱭᱟ? ᱛᱚ ᱚᱱᱟᱜᱮ ᱠᱷᱟᱥ ᱠᱟᱨᱠᱮ ᱱᱟᱣᱟᱱ ᱜᱤᱫᱽᱨᱟᱹ ᱞᱟᱹᱜᱤᱫ ᱛᱮᱦᱮᱧᱟᱜ ᱵᱷᱤᱰᱤᱭᱳ ᱫᱚ ᱠᱟᱱᱟ᱾ ᱟᱨ ᱢᱚᱡᱽ ᱛᱮ ᱫᱷᱮᱭᱟᱱ ᱛᱮ ᱟᱸᱡᱚᱢ ᱛᱟᱵᱚᱱ ᱯᱮ, ᱡᱮ ᱱᱚᱣᱟ ᱵᱷᱤᱰᱤᱭᱳ ᱟᱨ ᱡᱩᱫᱤ ᱯᱮ ᱠᱩᱥᱤᱭᱟᱜ ᱠᱷᱟᱡ, ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱴᱷᱤᱠ ᱜᱮᱭᱟ? ᱢᱟ ᱛᱚᱵᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱡᱚᱛᱚ ᱠᱷᱚᱱ ᱞᱟᱦᱟᱨᱮ ᱱᱚᱰᱮ ᱚᱞ ᱠᱟᱱᱟ ᱚᱞ ᱪᱤᱠᱤ᱾ ᱚᱞ ᱪᱤᱠᱤ, ᱚ ᱚᱞ ᱚᱞ, ᱤ ᱪᱤ, ᱤ ᱠᱤ, ᱪᱤᱠᱤ, ᱚᱞ ᱪᱤᱠᱤ, ᱴᱷᱤᱠ ᱜᱮᱭᱟ? ᱚᱞ ᱪᱤᱠᱤ ᱫᱚ ᱛᱤᱱᱟᱹᱜ ᱜᱚᱴᱟᱝ ᱢᱮᱱᱟᱜᱼᱟ? ᱚᱞ ᱪᱤᱠᱤ ᱫᱚ 30 ᱜᱚᱴᱟᱝ ᱢᱮᱱᱟᱜᱼᱟ, ᱴᱷᱤᱠ ᱜᱮᱭᱟ? ᱢᱤᱫ ᱫᱚ ᱪᱮᱛᱟᱱ ᱠᱷᱚᱱ ᱞᱟᱛᱟᱨ ᱱᱚᱣᱟ ᱵᱚᱱ ᱧᱮᱞᱟ ᱱᱤᱭᱟᱹ ᱱᱟᱠᱷᱟ, ᱱᱚᱣᱟ ᱱᱤᱭᱟᱹ ᱱᱟᱠᱷᱟ, ᱱᱩᱠᱩ ᱫᱚᱠᱚ ᱦᱩᱭᱱᱟ ᱨᱟᱦᱟ ᱟᱲᱟᱝ, ᱴᱷᱤᱠ ᱜᱮᱭᱟ? ᱞᱟᱛᱟᱨ ᱦᱟᱹᱵᱤᱡ, ᱱᱚᱰᱮ ᱦᱟᱹᱵᱤᱡ ᱨᱟᱦᱟ ᱟᱲᱟᱝ᱾ ᱟᱨ ᱱᱚᱰᱮ ᱠᱷᱚᱡ ᱱᱚᱝᱠᱟ ᱠᱟᱛᱮ ᱡᱚᱡᱚᱢ ᱱᱟᱠᱷᱟ ᱟᱨ ᱱᱚᱰᱮ ᱠᱷᱚᱡ ᱱᱚᱝᱠᱟ ᱞᱟᱛᱟᱨ ᱥᱮᱫ, ᱱᱩᱠᱩ ᱛᱤᱱᱟᱹᱜ ᱱᱚᱝᱠᱟ ᱢᱮᱱᱟᱜ ᱠᱚᱣᱟ, ᱱᱩᱠᱩ ᱫᱚ ᱥᱟᱱᱟᱢ ᱠᱚ ᱦᱩᱭᱱᱟ ᱠᱮᱪᱮᱫ ᱟᱲᱟᱝ, ᱴᱷᱤᱠ ᱜᱮᱭᱟ? ᱛᱚᱵᱮ ᱱᱩᱠᱩ ᱨᱟᱦᱟ ᱟᱲᱟᱝ ᱟᱨ ᱠᱮᱪᱮᱫ ᱟᱲᱟᱝ ᱪᱮᱫ ᱞᱮᱠᱟ ᱵᱚᱱ ᱟᱲᱟᱝ ᱠᱚᱣᱟ, ᱩᱱᱠᱩ ᱜᱮ ᱱᱚᱰᱮ ᱫᱚᱵᱚᱱ ᱧᱮᱞ ᱠᱚᱣᱟ ᱟᱨ ᱪᱮᱫ ᱞᱮᱠᱟ ᱵᱚᱱ ᱯᱟᱲᱦᱟᱣ ᱠᱚᱣᱟ᱾ ᱛᱚ ᱯᱟᱲᱦᱟᱣ ᱫᱚ ᱱᱚᱝᱠᱟ ᱵᱚᱱ ᱯᱟᱲᱦᱟᱣ ᱠᱚᱣᱟ, ᱮᱛᱚᱢ ᱠᱷᱚᱡ ᱠᱚᱧᱡᱮ, ᱢᱟᱱᱮ ᱢᱮᱱᱫᱚ ᱞᱮᱸᱜᱟ ᱠᱷᱚᱱ ᱡᱚᱡᱚᱢ ᱱᱟᱠᱷᱟ ᱱᱚᱝᱠᱟ ᱵᱚᱱ ᱯᱟᱲᱦᱟᱣ ᱠᱚᱣᱟ᱾ ᱱᱚᱛᱮ ᱠᱷᱚᱡ ᱱᱚᱛᱮ, ᱱᱚᱛᱮ ᱠᱷᱚᱡ ᱱᱚᱛᱮ ᱵᱚᱱ ᱯᱟᱲᱦᱟᱣ ᱠᱚᱣᱟ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤᱨ᱾ ᱞᱟᱛᱟᱨ ᱱᱟᱠᱷᱟ ᱵᱚᱱ ᱧᱮᱞᱟ᱾ ᱩ, ᱩᱪ, ᱩᱫ, ᱩᱲ, ᱩᱭ᱾ ᱮ, ᱮᱯᱷ, ᱮᱰ, ᱮᱱ, ᱮᱲ᱾ ᱳ, ᱳᱴ, ᱳᱯ, ᱳ, ᱳᱦ᱾ ᱟᱨ ᱱᱚᱣᱟ ᱨᱮ ᱴᱩᱰᱟᱹᱜ ᱪᱤᱠᱤ ᱢᱮᱱᱟᱜ ᱠᱚᱣᱟ ᱞᱟᱛᱟᱨ ᱨᱮ, ᱡᱟᱦᱟᱸᱭ ᱫᱚ ᱡᱟᱯᱟᱜ ᱪᱤᱠᱤ ᱢᱮᱱ ᱛᱮᱦᱚᱸ ᱵᱚᱱ ᱵᱟᱲᱟᱭᱟ᱾ ᱟᱫᱚ ᱩᱱᱠᱩ ᱴᱩᱰᱟᱹᱜ ᱪᱤᱠᱤ ᱫᱚ ᱚᱠᱚᱭ ᱠᱚ ᱠᱟᱱᱟ ᱠᱚ ᱥᱮ ᱡᱟᱯᱟᱜ ᱪᱤᱠᱤ ᱫᱚ ᱚᱠᱚᱭ ᱠᱚ ᱠᱟᱱᱟ ᱠᱚ, ᱱᱚᱰᱮ ᱛᱷᱚᱲᱟ ᱞᱟᱛᱟᱨ ᱨᱮ ᱚᱞ ᱟᱠᱟᱱᱟ᱾ ᱢᱩ ᱴᱩᱰᱟᱹᱜ, ᱪᱮᱛᱟᱱ ᱨᱮ ᱡᱟᱦᱟᱸ ᱴᱩᱰᱟᱹᱜ ᱛᱟᱦᱮᱱᱟ, ᱩᱱᱤ ᱫᱚᱵᱚᱱ ᱢᱮᱛᱟᱭᱟ ᱢᱩ ᱴᱩᱰᱟᱹᱜ, ᱴᱷᱤᱠ ᱜᱮᱭᱟ᱾ ᱞᱟᱛᱟᱨ ᱨᱮ ᱡᱟᱦᱟᱸ ᱴᱩᱰᱟᱹᱜ ᱛᱟᱦᱮᱱᱟ, ᱩᱱᱤ ᱫᱚᱵᱚᱱ ᱢᱮᱛᱟᱭᱟ ᱜᱟᱹᱦᱞᱟᱹ ᱴᱩᱰᱟᱹᱜ᱾ ᱛᱟᱯᱚᱨᱮ ᱢᱮᱱᱟᱜᱼᱟ, ᱱᱩᱭ ᱫᱚᱵᱚᱱ ᱢᱮᱛᱟᱭᱟ ᱚᱦᱚᱫ, ᱱᱩᱭ ᱫᱚᱵᱚᱱ ᱢᱮᱛᱟᱭᱟ ᱨᱮᱞᱟ, ᱟᱨ ᱱᱩᱭ ᱫᱚᱵᱚᱱ ᱢᱮᱛᱟᱭᱟ ᱯᱷᱟᱨᱠᱟ᱾ ᱛᱟᱦᱞᱮ ᱱᱩᱭ ᱢᱩ ᱴᱩᱰᱟᱹᱜ ᱫᱚ ᱛᱤᱱ ᱥᱚᱢᱚᱭᱮ ᱞᱟᱜᱟᱜᱼᱟ? ᱢᱩ ᱴᱩᱰᱟᱹᱜ ᱫᱚ ᱡᱚᱠᱷᱚᱱ ᱢᱩ ᱠᱷᱚᱱ ᱦᱟᱞᱠᱟ ᱫᱷᱟᱨᱟ, ᱢᱟᱱᱮ ᱠᱟᱹᱴᱤᱡ ᱫᱷᱟᱨᱟ ᱦᱚᱭ ᱵᱚᱱ ᱩᱰᱩᱠ ᱦᱚᱪᱚᱭᱟ, ᱩᱱ ᱡᱚᱦᱚᱜ ᱞᱟᱜᱟᱜᱼᱟ᱾ ᱡᱚᱠᱷᱚᱱ ᱵᱚᱱ ᱢᱮᱱᱟ ᱦᱮᱸᱫᱮ ᱥᱮ ᱱᱚᱸᱰᱮ, ᱩᱱ ᱡᱚᱠᱷᱚᱡ ᱱᱚᱣᱟ ᱢᱩ ᱴᱩᱰᱟᱹᱜ ᱫᱚ ᱞᱟᱜᱟᱜᱼᱟ᱾ ᱟᱨ ᱜᱟᱹᱦᱞᱟᱹ ᱴᱩᱰᱟᱹᱜ ᱫᱚ ᱛᱤᱱ ᱥᱚᱢᱚᱭ ᱞᱟᱜᱟᱜᱼᱟ? ᱜᱟᱹᱦᱞᱟᱹ ᱴᱩᱰᱟᱹᱜ ᱫᱚ ᱡᱚᱠᱷᱚᱱ ᱜᱟᱹᱦᱞᱟᱹ ᱵᱚᱱ ᱟᱲᱟᱝ ᱦᱚᱪᱚᱭᱟ, ᱡᱮᱢᱚᱱ ᱵᱚᱱ ᱢᱮᱱᱟ ᱜᱟᱹᱭ, ᱡᱮᱢᱚᱱ ᱵᱚᱱ ᱢᱮᱱᱟ ᱥᱟᱺᱰᱤ, ᱡᱮᱢᱚᱱ ᱵᱚᱱ ᱢᱮᱱᱟ ᱦᱟᱺᱰᱤ, ᱩᱱ ᱡᱚᱠᱷᱚᱡ ᱱᱚᱣᱟ ᱜᱟᱹᱦᱞᱟᱹ ᱴᱩᱰᱟᱹᱜ ᱫᱚ ᱞᱟᱜᱟᱜᱼᱟ᱾ ᱥᱟᱺᱰᱤ ᱦᱟᱺᱰᱤ ᱫᱚ ᱢᱩ ᱴᱩᱰᱟᱹᱜ ᱦᱚᱸ ᱟᱨ ᱜᱟᱹᱦᱞᱟᱹ ᱴᱩᱰᱟᱹᱜ ᱦᱚᱸ ᱵᱟᱱᱟᱨ ᱞᱟᱜᱟᱜᱼᱟ᱾ ᱢᱮᱱᱫᱚ ᱢᱩ ᱛᱮᱦᱚᱸ ᱛᱚᱠᱷᱚᱱ ᱟᱲᱟᱝᱚᱜᱼᱟ ᱟᱨ ᱜᱟᱹᱦᱞᱟᱹ ᱦᱚᱸ ᱟᱲᱟᱝᱚᱜᱼᱟ, ᱡᱚᱠᱷᱚᱱ ᱥᱟᱺᱰᱤ ᱦᱟᱺᱰᱤ ᱵᱚᱱ ᱢᱮᱱᱟ ᱛᱚᱠᱷᱚᱱ, ᱩᱱ ᱡᱚᱦᱚᱜ ᱫᱚ᱾ ᱴᱷᱤᱠ ᱜᱮᱭᱟ᱾ ᱚᱦᱚᱫ ᱫᱚ ᱩᱱ ᱡᱚᱠᱷᱚᱡ ᱞᱟᱜᱟᱜᱼᱟ, ᱢᱟᱱᱮ ᱡᱟᱦᱟᱸ ᱟᱲᱟᱝ ᱠᱚ ᱵᱟᱝ ᱯᱩᱥᱴᱟᱹᱜᱼᱟ, ᱛᱟᱹᱯᱩᱜ ᱫᱷᱟᱨᱟ ᱟᱸᱡᱚᱢᱚᱜᱼᱟ, ᱟᱫᱚ ᱚᱱᱟ ᱯᱩᱥᱴᱟᱹᱣ ᱞᱟᱹᱜᱤᱫ ᱥᱮ ᱯᱟᱨᱦᱟᱲ ᱟᱲᱟᱝ ᱟᱹᱪᱩᱭ ᱞᱟᱹᱜᱤᱫ ᱜᱮ ᱚᱦᱚᱫ ᱫᱚᱵᱚᱱ ᱞᱟᱜᱟᱣᱟ᱾ ᱡᱚᱠᱷᱚᱱ ᱵᱚᱱ ᱞᱟᱜᱟᱣᱟ, ᱡᱚᱠᱷᱚᱱ ᱵᱚᱱ ᱢᱮᱱᱟ ᱟᱡ, ᱟᱡ, ᱟᱡ ᱡᱚᱠᱷᱚᱱ ᱵᱚᱱ ᱢᱮᱱ ᱮᱫᱟ, ᱟᱫᱚ ᱟᱡ ᱛᱟᱹᱯᱩᱜᱚᱜ ᱠᱟᱱᱟ᱾ ᱡᱚᱠᱷᱚᱱ ᱟᱡ ᱵᱚᱱ ᱢᱮᱱᱫᱟ, ᱛᱚᱠᱷᱚᱱ ᱛᱟᱹᱯᱩᱜᱚᱜ ᱠᱟᱱᱟ᱾ ᱡᱩᱫᱤ ᱵᱚᱱ ᱢᱮᱱᱟ ᱟᱡᱽ, ᱟᱫᱚ ᱟᱡᱽ ᱵᱚᱱ ᱢᱮᱱ ᱠᱷᱟᱡ ᱫᱚ, ᱩᱱ ᱥᱚᱢᱚᱭ ᱫᱚ ᱚᱱᱟ ᱟᱡ ᱨᱮ ᱱᱚᱣᱟ ᱚᱦᱚᱫ ᱵᱚᱱ ᱞᱟᱜᱟᱣ ᱞᱮᱠᱷᱟᱡ ᱫᱚ ᱟᱡᱽ ᱵᱮᱱᱟᱜᱼᱟ᱾ ᱡᱮᱢᱚᱱ ᱵᱚᱱ ᱢᱮᱱᱟ ᱢᱟᱜ, ᱢᱟᱜ ᱵᱚᱱ ᱢᱮᱱᱟ, ᱛᱚᱠᱷᱚᱱ ᱫᱚ ᱚᱦᱚᱫ ᱵᱟᱭ ᱞᱟᱜᱟᱜᱼᱟ᱾ ᱜᱚ ᱨᱮ ᱦᱟᱸᱜ ᱡᱚᱠᱷᱚᱱ ᱦᱚᱞᱚᱱᱛ, ᱦᱤᱱᱫᱤ ᱛᱮᱫᱚ ᱵᱚᱱ ᱢᱮᱱᱟ ᱦᱚᱞᱚᱱᱛ, ᱟᱫᱚ ᱛᱚᱠᱷᱚᱱ ᱫᱚ ᱦᱟᱸᱜ ᱢᱟᱜ ᱵᱚᱱ ᱢᱮᱱ ᱠᱷᱟᱡ ᱫᱚ ᱜᱚ ᱨᱮ ᱦᱚᱞᱚᱱᱛ ᱵᱚᱱ ᱞᱟᱜᱟᱣ ᱮᱭᱟ᱾ ᱟᱨ ᱢᱟᱜᱽ ᱵᱚᱱ ᱢᱮᱱ ᱠᱷᱟᱡ ᱩᱱ ᱡᱚᱠᱷᱚᱡ ᱫᱚ ᱱᱚᱣᱟ ᱦᱟᱸᱜ ᱜᱚ ᱨᱮ ᱪᱤᱞᱤ ᱵᱚᱱ ᱞᱟᱜᱟᱣᱮᱭᱟ? ᱱᱚᱝᱠᱟᱱᱤᱡ ᱚᱦᱚᱫ ᱵᱚᱱ ᱞᱟᱜᱟᱣᱮᱭᱟ, ᱴᱷᱤᱠ ᱜᱮᱭᱟ᱾ ᱢᱟᱜ ᱥᱚᱢᱚᱭ ᱫᱚ ᱚᱦᱚᱫ ᱵᱟᱭ ᱞᱟᱜᱟᱜᱼᱟ ᱟᱨ ᱢᱟᱜᱽ ᱥᱚᱢᱚᱭ ᱫᱚ ᱚᱦᱚᱫ ᱮ ᱞᱟᱜᱟᱜᱼᱟ᱾ ᱟᱪᱪᱷᱟ, ᱨᱮᱞᱟ ᱫᱚ ᱛᱤᱱ ᱥᱚᱢᱚᱭ ᱵᱚᱱ ᱞᱟᱜᱟᱣᱟ? ᱨᱮᱞᱟ ᱫᱚ ᱩᱱ ᱡᱚᱠᱷᱚᱡ ᱵᱚᱱ ᱞᱟᱜᱟᱣᱟ ᱡᱚᱠᱷᱚᱱ ᱡᱟᱦᱟᱱᱟᱜ ᱟᱲᱟᱝ ᱠᱚᱵᱚᱱ ᱨᱟᱣᱟᱜ ᱦᱚᱪᱚᱭᱟ, ᱩᱱ ᱜᱷᱟᱹᱲᱤᱡ ᱜᱮᱵᱚᱱ ᱞᱟᱜᱟᱣᱟ᱾ ᱡᱚᱠᱷᱚᱱ ᱡᱟᱦᱟᱸᱭ ᱵᱚᱱ ᱦᱚᱦᱚᱣᱟᱭᱟ, ᱡᱮᱢᱚᱱ ᱨᱟᱢ, ᱱᱚᱰᱮ ᱦᱮᱡ ᱞᱮᱱ ᱢᱮ᱾ ᱡᱚᱠᱷᱚᱱ ᱚᱱᱟ ᱨᱟᱢ ᱵᱚᱱ ᱦᱚᱦᱚᱭᱟ ᱥᱮ ᱡᱟᱦᱟᱱᱟᱜ ᱜᱮᱵᱚᱱ ᱦᱚᱦᱚᱭᱟ, ᱡᱚᱠᱷᱚᱱ ᱵᱚᱱ ᱨᱟᱣᱟᱜ ᱦᱚᱪᱚᱭᱟ, ᱟᱫᱚ ᱚᱱᱟ ᱨᱟᱢ ᱚᱞ ᱛᱟᱭᱚᱢ ᱨᱮ ᱥᱮ ᱦᱚᱦᱚ ᱛᱟᱭᱚᱢ ᱨᱮ ᱱᱚᱜᱼᱚ ᱱᱟ ᱨᱮᱞᱟ ᱫᱚᱵᱚᱱ ᱞᱟᱜᱟᱣᱟ, ᱴᱷᱤᱠ ᱜᱮᱭᱟ᱾ ᱱᱚᱰᱮ ᱢᱮᱱᱟᱜᱼᱟ ᱯᱷᱟᱨᱠᱟ᱾ ᱟᱫᱚ ᱯᱷᱟᱨᱠᱟ ᱫᱚ ᱚᱠᱟ ᱡᱚᱠᱷᱮᱡ ᱵᱚᱱ ᱞᱟᱜᱟᱣᱟ? ᱯᱷᱟᱨᱠᱟ ᱫᱚ ᱡᱟᱦᱟᱱᱟᱜ ᱠᱚ ᱟᱹᱲᱟᱹ ᱠᱚ ᱯᱷᱟᱨᱟᱠᱚᱜ ᱞᱟᱹᱜᱤᱫ, ᱢᱮᱱᱫᱚ ᱡᱟᱦᱟᱱᱟᱜ ᱥᱚᱵᱫᱚ ᱠᱚ ᱯᱷᱟᱨᱟᱠ ᱦᱚᱪᱚᱭ ᱞᱟᱹᱜᱤᱫ ᱜᱮ ᱛᱟᱞᱟ ᱨᱮᱵᱚᱱ ᱞᱟᱜᱟᱣᱟ᱾ ᱡᱮᱢᱚᱱ ᱟᱭᱳ ᱵᱟᱵᱟ ᱵᱚᱱ ᱢᱮᱱᱟ, ᱟᱫᱚ ᱟᱭᱳ ᱟᱨ ᱵᱟᱵᱟ, ᱟᱫᱚ ᱟᱭᱳ ᱵᱚᱱ ᱚᱞ ᱞᱟᱦᱟᱭᱟ, ᱟᱫᱚ ᱯᱷᱟᱨᱠᱟ ᱵᱚᱱ ᱞᱟᱜᱟᱣᱟ, ᱛᱟᱯᱚᱨᱮ ᱵᱟᱵᱟ ᱫᱚᱵᱚᱱ ᱚᱞᱟ᱾ ᱟᱫᱚ ᱱᱚᱣᱟ ᱫᱚ ᱢᱚᱡᱽ ᱜᱮ ᱟᱸᱡᱚᱢᱚᱜᱼᱟ, ᱢᱟᱱᱮ ᱯᱩᱨᱟᱹ ᱯᱩᱥᱴᱟᱹᱣ ᱟᱸᱡᱚᱢᱚᱜᱼᱟ, ᱟᱭᱳ ᱵᱟᱵᱟ᱾ ᱟᱨ ᱢᱤᱫ ᱫᱷᱟᱢ ᱛᱮᱵᱚᱱ ᱚᱞᱟ ᱟᱨ ᱛᱟᱞᱟ ᱨᱮ ᱡᱩᱫᱤ ᱱᱚᱣᱟ ᱯᱷᱟᱨᱠᱟ ᱵᱟᱵᱚᱱ ᱞᱟᱜᱟᱣᱟ, ᱛᱚᱵᱮ ᱟᱸᱡᱚᱢ ᱨᱮ ᱛᱷᱚᱲᱟ ᱢᱚᱡᱽ ᱵᱟᱝ ᱟᱸᱡᱚᱢᱚᱜᱼᱟ᱾ ᱟᱫᱚ ᱱᱚᱣᱟ ᱯᱩᱥᱴᱟᱹᱣ ᱟᱸᱡᱚᱢᱚᱜ ᱞᱟᱹᱜᱤᱫ ᱥᱮ ᱢᱚᱡᱽ ᱟᱸᱡᱚᱢᱚᱜ ᱞᱟᱹᱜᱤᱫ ᱜᱮ ᱛᱟᱞᱟ ᱨᱮᱫᱚ ᱯᱷᱟᱨᱠᱟ ᱫᱚᱵᱚᱱ ᱞᱟᱜᱟᱣᱟ, ᱢᱮᱱᱫᱚ ᱵᱚᱱ ᱯᱷᱟᱨᱟᱠ ᱦᱚᱪᱚᱭᱟ, ᱴᱷᱤᱠ ᱜᱮᱭᱟ᱾ ᱛᱚᱵᱮ ᱯᱮ ᱵᱩᱡᱽ ᱠᱮᱫᱟ ᱚᱦᱚᱫ ᱛᱤᱱ ᱥᱚᱢᱚᱭ ᱵᱚᱱ ᱞᱟᱜᱟᱣᱟ, ᱨᱮᱞᱟ ᱛᱤᱱ ᱥᱚᱢᱚᱭ ᱵᱚᱱ ᱞᱟᱜᱟᱣᱟ ᱟᱨ ᱯᱷᱟᱨᱠᱟ ᱛᱤᱱ ᱥᱚᱢᱚᱭ ᱵᱚᱱ ᱞᱟᱜᱟᱣᱟ, ᱢᱩ ᱴᱩᱰᱟᱹᱜ ᱜᱟᱹᱦᱞᱟᱹ ᱴᱩᱰᱟᱹᱜ ᱛᱤᱱ ᱥᱚᱢᱚᱭ ᱵᱚᱱ ᱞᱟᱜᱟᱣᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱸ ᱞᱮᱱᱟ, ᱴᱷᱤᱠ ᱜᱮᱭᱟ᱾ ᱟᱨ ᱫᱟᱨᱟᱭ ᱠᱟᱱ ᱱᱮᱠᱥᱴ ᱵᱷᱤᱰᱤᱭᱳ ᱨᱮᱫᱚ ᱱᱚᱣᱟ ᱪᱷᱟᱯᱟ ᱪᱤᱠᱤ ᱪᱮᱫ ᱞᱮᱠᱟ ᱵᱚᱱ ᱚᱞᱟ ᱟᱨ ᱚᱠᱟ ᱱᱟᱠᱷᱟᱛᱮ ᱟᱹᱪᱩᱨᱚᱜᱼᱟ ᱟᱨ ᱚᱞ ᱪᱮᱫ ᱞᱮᱠᱟ ᱵᱮᱱᱟᱜᱼᱟ, ᱫᱟᱨᱟᱭ ᱵᱷᱤᱰᱤᱭᱳ ᱫᱚ ᱱᱚᱣᱟ ᱜᱮᱵᱚᱱ ᱧᱮᱞᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱨ ᱠᱚᱢᱮᱱᱴ ᱨᱮ ᱵᱟᱲᱟᱭ ᱦᱚᱪᱚᱧ ᱯᱮ ᱡᱮ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ᱾ ᱟᱨ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ, ᱞᱟᱭᱤᱠ, ᱠᱚᱢᱮᱱᱴ, ᱥᱮᱭᱟᱨ ᱫᱚ ᱟᱞᱚ ᱯᱮ ᱦᱤᱲᱤᱧᱟ᱾ ᱟᱨ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮᱭᱟ, ᱩᱱᱠᱩ ᱫᱚ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱪᱮᱫᱟᱜ ᱥᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱟᱨ ᱧᱟᱢ ᱠᱷᱟᱹᱛᱤᱨ, ᱴᱷᱤᱠ ᱜᱮᱭᱟ᱾ ᱛᱚᱵᱮ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾